ᱡᱚᱦᱟᱨ᱾ ᱢᱟᱲᱟᱝᱟᱜ ᱡᱚᱠᱷᱮᱡ ᱨᱮ ᱪᱤᱠᱤ ᱜᱚᱲᱦᱚᱱ ᱠᱟᱛᱷᱟ ᱵᱩᱴᱟᱹ ᱥᱟᱺᱦᱤᱡ ᱵᱚ ᱯᱟᱲᱦᱟᱣ ᱞᱮᱜᱼᱟ᱾ ᱟᱫᱚ ᱛᱮᱦᱮᱧ ᱫᱚ ᱚᱱᱟ ᱪᱤᱠᱤ ᱠᱚ ᱟᱵᱚ ᱥᱟᱱᱛᱟᱲ ᱯᱟᱹᱨᱥᱤ ᱨᱚᱲ ᱵᱟᱠᱷᱨᱟ ᱚᱠᱟ ᱞᱮᱠᱟ ᱜᱟᱵᱟᱱᱚᱜᱼᱟ ᱟᱨ ᱵᱟᱝ ᱜᱟᱵᱟᱱ ᱟᱠᱟᱱᱟ, ᱚᱱᱟ ᱜᱮ ᱛᱮᱦᱮᱧ ᱵᱚ ᱯᱟᱲᱦᱟᱣᱟ᱾ ᱟᱫᱚ ᱱᱚᱜᱼᱚᱭ ᱵᱚ ᱧᱮᱞᱟ, ᱟᱵᱚ ᱥᱟᱱᱛᱟᱲ ᱯᱟᱹᱨᱥᱤ ᱨᱮ ᱡᱟᱦᱟᱸ ᱜᱮ ᱨᱚᱲ ᱟᱲᱟᱝ ᱢᱮᱱᱟᱜᱼᱟ, ᱚᱱᱟ ᱨᱚᱲ ᱟᱲᱟᱝ ᱠᱚ ᱵᱟᱨ ᱦᱤᱸᱥ ᱨᱮ ᱦᱟᱹᱴᱤᱧ ᱟᱠᱟᱱᱟ᱾ ᱢᱤᱫ ᱦᱤᱸᱥ ᱫᱚ ᱨᱟᱦᱟ ᱟᱲᱟᱝ ᱨᱚᱲ, ᱚᱱᱟ ᱱᱚᱜᱼᱚᱭ ᱠᱚᱧᱮ ᱩᱛᱟᱹᱨ ᱨᱮ ᱡᱟᱦᱟᱸ ᱪᱮᱛᱟᱱ ᱠᱷᱚᱱ ᱞᱟᱛᱟᱨ ᱛᱷᱟᱨ ᱢᱮᱱᱟᱜᱼᱟ, ᱢᱟᱲᱟᱝ ᱛᱷᱟᱨ, ᱚᱱᱟ ᱫᱚ ᱡᱚᱛᱚ ᱨᱟᱦᱟ ᱟᱲᱟᱝ ᱪᱤᱠᱤ ᱠᱚ ᱠᱟᱱᱟ, ᱚ, ᱟ, ᱤ, ᱩ, ᱮ, ᱳ᱾ ᱤᱱᱟᱹ ᱛᱟᱭᱚᱢ ᱱᱚᱛᱮ ᱡᱚ ᱯᱩᱱᱭᱟᱹ ᱛᱷᱟᱨ ᱢᱮᱱᱟᱜᱼᱟ, ᱪᱮᱛᱟᱱ ᱠᱷᱚᱱ ᱞᱟᱛᱟᱨ᱾ ᱱᱩᱠᱩ ᱫᱚ ᱡᱚᱛᱚ ᱠᱮᱪᱮᱫ ᱟᱲᱟᱝ ᱠᱚ ᱠᱟᱱᱟ ᱠᱚ ᱟᱨ ᱱᱩᱠᱩ ᱯᱩᱱ ᱛᱷᱚᱠ ᱨᱮᱠᱚ ᱦᱟᱹᱴᱤᱧ ᱟᱠᱟᱱᱟ᱾ ᱮᱦᱚᱵ ᱛᱷᱚᱠ ᱫᱚ ᱱᱩᱠᱩ ᱚᱛ, ᱟᱠ, ᱤᱥ, ᱩᱪ, ᱮᱯᱷ, ᱚᱴ, ᱱᱩᱠᱩ ᱫᱚ ᱯᱟᱨᱦᱟᱲ ᱠᱮᱪᱮᱫ ᱟᱲᱟᱝ ᱠᱚ ᱠᱟᱱᱟ ᱠᱚ᱾ ᱟᱨ ᱚᱱᱠᱟᱜᱮ ᱫᱚᱥᱟᱨ ᱱᱩᱠᱩ ᱡᱟᱦᱟᱸ ᱚ, ᱟᱡ, ᱤ, ᱩᱫ, ᱮᱲ, ᱚᱵ, ᱱᱩᱠᱩ ᱫᱚ ᱛᱟᱹᱯᱩᱜ ᱟᱲᱟᱝ ᱪᱤᱠᱤ ᱠᱟᱱᱟ ᱠᱚ᱾ ᱟᱨ ᱱᱩᱠᱩ ᱫᱚ ᱚᱝ, ᱟᱢ, ᱤᱧ, ᱩᱬ, ᱮᱱ, ᱟᱹᱝ, ᱱᱩᱠᱩ ᱫᱚ ᱨᱟᱲᱟᱝ ᱟᱲᱟᱝ ᱪᱤᱠᱤ ᱠᱟᱱᱟ ᱠᱚ᱾ ᱟᱨ ᱢᱩᱪᱟᱹᱫ ᱩᱛᱟᱹᱨ ᱨᱤᱱ ᱫᱚ ᱱᱩᱠᱩ ᱚᱞ, ᱟᱹᱣ, ᱤᱨ, ᱩᱭ, ᱮᱲ, ᱚ, ᱱᱩᱠᱩ ᱫᱚ ᱡᱮᱛᱞᱮᱫ ᱠᱮᱪᱮᱫ ᱟᱲᱟᱝ ᱪᱤᱠᱤ ᱠᱟᱱᱟ ᱠᱚ᱾ ᱟᱫᱚ ᱱᱚᱜᱼᱚ ᱱᱚᱝᱠᱟ ᱱᱤᱝᱠᱩ ᱢᱟ ᱨᱟᱦᱟ ᱟᱲᱟᱝ, ᱱᱩᱠᱩ ᱢᱟ ᱠᱮᱪᱮᱫ ᱟᱲᱟᱝ᱾ ᱱᱚᱰᱮ ᱵᱚ ᱵᱟᱲᱟᱭᱟ ᱱᱩᱠᱩ ᱠᱮᱪᱮᱫ ᱟᱲᱟᱝ ᱪᱤᱠᱤ ᱠᱚᱫᱚ ᱱᱩᱠᱩ ᱨᱟᱦᱟ ᱟᱲᱟᱝᱟᱜ ᱵᱤᱱᱟᱹ ᱜᱚᱲᱚ ᱛᱮᱫᱚ ᱵᱟᱝ ᱠᱚ ᱟᱲᱟᱝ ᱧᱟᱢᱚᱜᱼᱟ᱾ ᱱᱩᱜᱼᱩ ᱱᱩᱭᱟᱜ ᱠᱟᱛᱷᱟ ᱵᱚᱱ ᱧᱮᱞᱟ᱾ ᱡᱚᱠᱷᱚᱱ ᱚ ᱟᱹᱭᱩᱨ ᱛᱚᱸᱜᱮ ᱨᱮ ᱱᱩᱠᱩ ᱢᱮᱱᱟᱜ ᱠᱚᱣᱟ, ᱚᱱᱟᱛᱮ ᱜᱤᱫᱽᱨᱟᱹ ᱠᱚ ᱞᱟᱹᱭ ᱮᱪᱮᱫ ᱟᱨ ᱟᱵᱚ ᱠᱚ ᱨᱚᱲ ᱦᱮᱣᱟ ᱞᱟᱹᱜᱤᱫ ᱱᱩᱭ ᱟᱹᱭᱩᱨ ᱟᱲᱟᱝ ᱚ, ᱱᱩᱭ ᱦᱚᱛᱮ ᱜᱮ ᱱᱩᱠᱩ ᱫᱚᱠᱚ ᱨᱚᱲᱚᱜᱼᱟ, ᱢᱮᱱᱫᱚ ᱚᱛ, ᱚ, ᱚᱝ, ᱚᱞ᱾ ᱟᱫᱚ ᱥᱟᱹᱨᱤᱛᱮ ᱧᱮᱞ ᱞᱮᱠᱷᱟᱱ ᱱᱩᱭ ᱚᱛ ᱱᱚᱜᱼᱚ ᱱᱚᱰᱮ ᱚᱞ ᱟᱠᱟᱱᱟ, ᱚ ᱟᱨ ᱚᱛ, ᱚᱛ ᱦᱩᱭᱱᱟ᱾ ᱱᱚᱰᱮ ᱚᱛ ᱟᱨ ᱚ, ᱛᱚ ᱦᱩᱭᱱᱟ᱾ ᱱᱚᱰᱮ ᱫᱚ ᱨᱟᱦᱟ ᱟᱲᱟᱝ ᱮ ᱟᱜᱟᱛ ᱟᱠᱟᱱᱟ, ᱱᱚᱰᱮ ᱫᱚ ᱨᱟᱦᱟ ᱟᱲᱟᱝ ᱮ ᱛᱚᱸᱜᱮ ᱟᱠᱟᱱᱟ᱾ ᱚᱱᱟᱛᱮ ᱱᱩᱭ ᱫᱚ ᱚᱛ, ᱱᱩᱭ ᱫᱚ ᱛᱚ᱾ ᱟᱫᱚ ᱱᱩᱜᱼᱩ ᱱᱩᱭ ᱪᱮᱫ ᱞᱮᱠᱟ ᱵᱚ ᱟᱲᱟᱝ ᱮᱭᱟ? ᱚᱛ ᱵᱚ ᱢᱮᱱᱠᱷᱟᱱ ᱚ ᱢᱟ ᱵᱟᱹᱱᱩᱜ ᱮ, ᱛᱚ ᱵᱚ ᱢᱮᱱ ᱨᱮᱦᱚᱸ ᱚ ᱵᱟᱹᱱᱩᱜ ᱮᱭᱟ᱾ ᱚᱱᱟᱛᱮ ᱱᱩᱭ ᱚ ᱵᱟᱝᱠᱷᱟᱱ ᱱᱩᱭ ᱫᱚ ᱵᱟᱝ ᱮ ᱟᱲᱟᱝ ᱧᱟᱢᱚᱜᱼᱟ, ᱚᱱᱟᱛᱮ ᱱᱩᱭ ᱫᱚ ᱠᱮᱪᱮᱫ ᱟᱲᱟᱝ ᱠᱟᱱᱟᱭ᱾ ᱟᱫᱚ ᱱᱩᱭ ᱠᱮᱪᱮᱫ ᱟᱲᱟᱝ ᱱᱚᱜᱼᱚ ᱱᱚᱝᱠᱟ ᱟᱹᱭᱩᱨ ᱟᱨ ᱵᱟᱝ ᱛᱚᱸᱜᱮ ᱵᱟᱱᱟᱨ ᱯᱟᱦᱴᱟ ᱞᱟᱜᱟᱛ ᱠᱟᱛᱮ ᱦᱚᱸ ᱱᱚᱜᱼᱚᱭ ᱚᱛᱟ ᱟᱲᱟᱝ ᱢᱤᱫᱴᱟᱝ ᱦᱩᱭ ᱜᱟᱱ ᱟᱠᱟᱱᱟ᱾ ᱚᱱᱠᱟᱜᱮ ᱱᱩᱠᱩ ᱡᱚᱛᱚ᱾ ᱟᱫᱚ ᱚᱱᱟᱛᱮ ᱱᱟᱦᱟᱜ ᱱᱩᱠᱩ ᱫᱚ ᱯᱟᱨᱦᱟᱲ ᱟᱲᱟᱝ ᱪᱤᱠᱤ ᱠᱚ ᱢᱮᱛᱟᱜ ᱠᱟᱱᱟ᱾ ᱢᱮᱱᱫᱚ ᱱᱩᱠᱩ ᱨᱚᱲ ᱡᱚᱦᱚᱜ ᱚᱠᱟ ᱨᱮᱦᱚᱸ ᱰᱷᱟᱝ ᱵᱟᱠᱚ ᱰᱷᱟᱝᱚᱜᱼᱟ᱾ ᱚᱱᱠᱟᱜᱮ ᱱᱩᱜᱼᱩ ᱱᱩᱭ ᱫᱚ ᱱᱚᱣᱟ ᱛᱷᱟᱨ ᱨᱮᱱ ᱫᱚ ᱛᱟᱹᱯᱩᱜ ᱠᱮᱪᱮᱫ ᱟᱲᱟᱝ ᱪᱤᱠᱤ ᱠᱟᱱᱟ ᱠᱚ᱾ ᱱᱩᱭ ᱚ, ᱟᱡ, ᱤ, ᱩᱫ, ᱮᱰ᱾ ᱪᱮᱫ ᱞᱟᱹᱜᱤᱫ ᱛᱟᱹᱯᱩᱜ ᱟᱲᱟᱝ ᱠᱤᱪᱤ? ᱛᱟᱹᱯᱩᱜ ᱢᱟ ᱵᱟᱲᱟᱭᱟᱵᱚ ᱞᱟᱛᱟᱨ ᱨᱮ, ᱚᱱᱟ ᱫᱚ ᱵᱟᱹᱭᱥᱟᱹᱣ ᱮᱱᱟ, ᱛᱟᱹᱯᱩᱜ ᱮᱱᱟ᱾ ᱚᱱᱠᱟᱜᱮ ᱟᱲᱟᱝ ᱫᱚ ᱚᱠᱟ ᱠᱷᱚᱡ ᱟᱲᱟᱝᱚᱜᱼᱟ? ᱢᱚᱪᱟ ᱠᱷᱚᱡ᱾ ᱱᱚᱣᱟ ᱟᱲᱟᱝ ᱡᱚᱦᱚᱜ ᱱᱩᱠᱩ ᱛᱷᱚᱠ ᱨᱤᱱ ᱟᱲᱟᱝ ᱠᱚ ᱡᱚᱦᱚᱜ ᱟᱲᱟᱝ ᱫᱚ ᱢᱚᱪᱟ ᱵᱷᱤᱛᱨᱤ ᱨᱮᱜᱮ ᱛᱟᱹᱯᱩᱜᱚᱜᱼᱟ᱾ ᱪᱮᱫ ᱞᱮᱠᱟ? ᱡᱚᱜ᱾ ᱚᱱᱟ ᱟᱲᱟᱝ ᱟᱨ ᱵᱟᱝ ᱦᱚᱭ, ᱚᱱᱟ ᱢᱚᱪᱟ ᱠᱷᱚᱱ ᱵᱟᱦᱨᱮ ᱫᱚ ᱵᱟᱭ ᱚᱰᱚᱠ ᱞᱮᱱᱟ᱾ ᱟᱡ ᱚᱱᱟ ᱨᱚᱲ ᱨᱮᱦᱚᱸ ᱚᱱᱟ ᱟᱲᱟᱝ ᱫᱚ ᱢᱚᱪᱟ ᱨᱮᱜᱮ, ᱤᱦ ᱨᱮᱦᱚᱸ, ᱩᱫ ᱨᱮᱦᱚᱸ, ᱮᱲ ᱨᱮᱦᱚᱸ, ᱮᱢ ᱨᱮᱦᱚᱸ, ᱚᱱᱟᱨᱮ ᱱᱩᱠᱩ ᱫᱚ ᱛᱟᱹᱯᱩᱜ ᱟᱲᱟᱝ ᱪᱤᱠᱤ ᱠᱚ ᱢᱮᱛᱟ ᱠᱚᱣᱟ᱾ ᱟᱫᱚ ᱮᱠᱟᱞ ᱱᱩᱠᱩ ᱛᱟᱹᱯᱩᱜ ᱟᱲᱟᱝ ᱢᱤᱫᱴᱟᱝ ᱥᱩᱢᱩᱝ ᱠᱚ ᱟᱲᱟᱝᱚᱜᱼᱟ? ᱵᱟᱝᱟ, ᱱᱩᱠᱩ ᱛᱷᱚᱠ ᱨᱮᱱ ᱦᱚᱲ ᱫᱚ ᱯᱮ ᱞᱮᱠᱟ ᱠᱚ ᱟᱲᱟᱝᱚᱜᱼᱟ᱾ ᱢᱤᱫ ᱫᱚ ᱛᱟᱹᱯᱩᱜ ᱠᱮᱪᱮᱫ ᱟᱲᱟᱝ, ᱟᱨ ᱢᱤᱫ ᱫᱚ ᱩᱥᱠᱟᱹᱣ ᱟᱲᱟᱝ, ᱟᱨ ᱢᱤᱫ ᱦᱚᱲ ᱫᱚ ᱯᱟᱨᱟᱲ ᱟᱲᱟᱝ᱾ ᱟᱫᱚ ᱱᱚᱜᱼᱚᱭ ᱮᱠᱟᱞ ᱱᱤᱠᱩ ᱥᱩᱢᱩᱝ ᱟᱹᱲᱟᱹ ᱢᱩᱪᱟᱹᱫ ᱨᱮᱠᱚ ᱛᱟᱦᱮᱱ ᱠᱷᱟᱱ ᱚᱱᱟ ᱟᱲᱟᱝ ᱫᱚ ᱛᱟᱹᱯᱩᱜᱚᱜᱼᱟ᱾ ᱟᱨ ᱱᱩᱠᱩ ᱨᱮ ᱚᱦᱚᱫ, ᱚᱦᱚᱫ ᱢᱮᱱᱫᱚ ᱚ ᱨᱮᱱᱟᱝ ᱱᱟᱥᱮ ᱛᱮᱫ, ᱚᱱᱟ ᱥᱟᱞᱟᱜᱟᱜ ᱠᱷᱟᱱ ᱚᱱᱟ ᱟᱲᱟᱝ ᱫᱚ ᱩᱥᱠᱟᱹᱜᱼᱟ᱾ ᱱᱚᱜᱼᱚᱭ ᱧᱮᱞ ᱢᱮ, ᱡᱚᱜᱽ, ᱱᱩᱭ ᱫᱚ ᱡᱚᱜ ᱟᱨ ᱱᱚᱣᱟ ᱫᱚ ᱡᱚᱜᱽ ᱢᱮ᱾ ᱚᱱᱠᱟᱜᱮ ᱩᱫ, ᱩᱫᱽᱜᱟᱹᱨ, ᱱᱚᱰᱮ ᱫᱚ ᱚᱱᱟ ᱩᱥᱠᱟᱹᱣ ᱮᱱᱟ᱾ ᱚᱱᱟᱜᱮ ᱱᱚᱰᱮ ᱨᱟᱦᱟ ᱟᱲᱟᱝ, ᱱᱩᱭ ᱚᱜ ᱨᱮᱜᱮ ᱨᱟᱦᱟ ᱟᱲᱟᱝ ᱛᱚᱸᱜᱮᱭᱟᱜ ᱠᱷᱟᱱ ᱱᱩᱭ ᱫᱚ ᱯᱟᱨᱦᱟᱲᱚᱜᱼᱟᱭ, ᱢᱮᱱᱫᱚ ᱡᱚᱜᱮ ᱢᱮ᱾ ᱱᱩᱭ ᱫᱚ ᱩᱫᱤ ᱢᱮ᱾ ᱚᱱᱮ ᱚᱱᱠᱟ ᱱᱚᱣᱟ ᱛᱷᱚᱠ ᱨᱮᱱ ᱦᱚᱲ ᱪᱤᱠᱤ ᱠᱚᱫᱚ ᱯᱮ ᱞᱮᱠᱟ ᱠᱚ ᱟᱲᱟᱝ ᱮᱱᱟ᱾ ᱚᱱᱠᱟᱜᱮ ᱱᱚᱣᱟ ᱨᱟᱲᱟᱝ ᱠᱮᱪᱮᱫ ᱟᱲᱟᱝ ᱪᱤᱠᱤ, ᱱᱩᱠᱩ ᱫᱚ ᱟᱠᱚᱣᱟᱜ ᱟᱲᱟᱝ ᱫᱚ ᱢᱩ ᱨᱮ ᱛᱟᱨᱠᱚᱜᱼᱟ᱾ ᱱᱩᱭ ᱚᱝ ᱟᱜ ᱦᱚᱸ, ᱟᱢ, ᱤᱧ, ᱢᱩ, ᱮᱱ, ᱚ᱾ ᱱᱩᱠᱩᱣᱟᱜ ᱟᱲᱟᱝ ᱫᱚ ᱢᱚᱪᱟ ᱥᱮᱫ ᱠᱷᱚᱡ ᱵᱟᱝ ᱚᱰᱚᱠ ᱠᱟᱛᱮ, ᱩᱱᱤ ᱫᱚ ᱢᱩ ᱥᱮᱫ ᱪᱟᱞᱟᱜᱼᱟ ᱟᱨ ᱢᱩ ᱨᱮ ᱛᱟᱹᱯᱤᱧᱚᱜᱼᱟ ᱱᱩᱠᱩ᱾ ᱱᱚᱣᱟ ᱚᱝ, ᱟᱢ, ᱢᱚ ᱫᱚ ᱵᱟᱝᱟ, ᱢᱚ᱾ ᱢᱚ ᱪᱮᱫ ᱞᱟᱹᱜᱤᱫ? ᱱᱩᱭ ᱫᱚ ᱢᱚ, ᱟᱢ ᱟᱲᱟᱝ ᱮ ᱠᱷᱟᱱ ᱫᱚ ᱚᱱᱟ ᱟᱲᱟᱝ ᱢᱩ ᱨᱮ ᱛᱟᱨᱠᱚᱜ ᱠᱟᱱᱟ᱾ ᱟᱨ ᱱᱩᱭ ᱚ ᱫᱚ ᱢᱚᱪᱟ ᱥᱮᱫ ᱠᱷᱚᱡ ᱚᱰᱚᱠᱚᱜ ᱠᱟᱱᱟ᱾ ᱚᱱᱟᱨᱮ ᱱᱩᱭ ᱢᱩ ᱨᱮ ᱛᱟᱨᱠᱚᱭᱤᱡ ᱟᱨᱦᱚᱸ ᱢᱚᱪᱟ ᱥᱮᱫ ᱵᱟᱝ ᱦᱮᱡ ᱨᱩᱣᱟᱹᱲ ᱠᱟᱛᱮ ᱱᱩᱭ ᱚ ᱜᱮ ᱢᱩ ᱴᱩᱰᱟᱹᱜ ᱟᱡ ᱛᱮᱜᱮ ᱚᱨ ᱟᱹᱜᱩᱭ ᱛᱮ ᱢᱚ, ᱱᱚᱣᱟ ᱫᱚ ᱦᱤᱲᱤᱡ ᱜᱮᱭᱟ, ᱱᱚᱣᱟ ᱫᱚ ᱴᱷᱤᱠ ᱜᱮᱭᱟ᱾ ᱚᱱᱠᱟᱜᱮ ᱱᱩᱭ ᱡᱮᱛᱞᱮᱫ ᱠᱮᱪᱮᱫ ᱟᱲᱟᱝ ᱪᱤᱠᱤ, ᱡᱮᱛᱞᱮᱫ ᱢᱮᱱᱫᱚ ᱱᱩᱠᱩ ᱟᱨᱦᱚᱸ ᱮᱴᱟᱜ ᱠᱮᱪᱮᱫ ᱟᱲᱟᱝ ᱪᱤᱠᱤ ᱠᱚ ᱥᱟᱶ ᱠᱚ ᱡᱮᱞᱮᱫᱚᱜᱼᱟ᱾ ᱡᱮᱞᱮᱠᱟ ᱥᱚᱞᱜᱟᱫ, ᱱᱚᱜᱼᱚ ᱱᱚᱰᱮ ᱵᱚᱱ ᱧᱮᱞᱟ, ᱱᱩᱭ ᱠᱮᱪᱮᱫ ᱟᱲᱟᱝ, ᱱᱩᱭ ᱠᱮᱪᱮᱫ ᱟᱲᱟᱝ, ᱱᱚᱰᱮ ᱵᱟᱨᱭᱟ ᱠᱤᱱ ᱥᱩᱨ ᱥᱩᱨ ᱟᱠᱟᱱᱟ, ᱚᱱᱟ ᱨᱮᱱᱟᱜ ᱡᱮᱛᱮᱞᱮᱫ ᱠᱮᱪᱮᱫ ᱟᱲᱟᱝ ᱫᱚ᱾ ᱟᱨ ᱢᱤᱫ ᱠᱟᱛᱷᱟ, ᱱᱚᱜᱼᱚᱭ ᱡᱮ ᱛᱟᱞᱟ ᱨᱮᱵᱚᱱ ᱧᱮᱞᱮᱜᱼᱟ, ᱵᱟᱨᱭᱟ ᱠᱮᱪᱮᱫ ᱟᱲᱟᱝ ᱠᱤᱱ ᱥᱩᱨ ᱥᱩᱨ ᱟᱠᱟᱱᱟ᱾ ᱥᱟᱱᱛᱟᱲ ᱯᱟᱹᱨᱥᱤ ᱨᱚᱲ ᱟᱲᱟᱝ ᱨᱮᱫᱚ ᱱᱚᱣᱟ ᱟᱹᱲᱟᱹ ᱮᱦᱚᱵ ᱨᱮ ᱟᱨ ᱵᱟᱝ ᱢᱩᱪᱟᱹᱫ ᱨᱮ ᱚᱠᱟ ᱨᱮᱦᱚᱸ ᱵᱟᱨᱭᱟ ᱠᱮᱪᱮᱫ ᱟᱲᱟᱝ ᱫᱚ ᱵᱟᱝᱠᱤᱱ ᱥᱩᱨᱩᱜᱼᱟ, ᱵᱟᱝᱠᱤᱱ ᱡᱮᱞᱮᱫ ᱢᱤᱫᱚᱜᱼᱟ᱾ ᱮᱠᱟᱞ ᱠᱤᱱ ᱡᱮᱞᱮᱫ ᱢᱤᱫᱚᱜ ᱠᱷᱟᱱ ᱱᱚᱣᱟ ᱛᱟᱞᱟ ᱨᱮᱜᱮ᱾ ᱱᱩᱭ ᱱᱚᱰᱮ ᱤᱨ ᱦᱚᱸ ᱱᱩᱭ ᱱᱟᱦᱟᱜ ᱵᱚ ᱢᱮᱱᱟ ᱡᱮᱛᱮᱞᱮᱫ ᱠᱮᱪᱮᱫ, ᱱᱩᱭ ᱤᱨ ᱟᱨ ᱟᱡ ᱱᱚᱰᱮ ᱱᱩᱭ ᱦᱚᱸ ᱠᱮᱪᱮᱫ, ᱱᱩᱭ ᱦᱚᱸ ᱠᱮᱪᱮᱫ, ᱵᱟᱨᱭᱟ ᱱᱩᱠᱤᱱ ᱦᱚᱸᱠᱤᱱ ᱥᱩᱨ ᱟᱠᱟᱱᱟ᱾ ᱟᱨ ᱱᱟᱹᱭ ᱥᱟᱨᱦᱟᱣ ᱨᱮ ᱱᱩᱭ ᱤᱨ ᱟᱨ ᱱᱤ ᱤ, ᱱᱩᱭ ᱦᱚᱸ ᱟᱨ ᱢᱤᱫ ᱠᱮᱪᱮᱫ ᱟᱲᱟᱝ ᱥᱩᱨ ᱟᱠᱟᱫᱮᱭᱟ᱾ ᱟᱫᱚ ᱱᱚᱣᱟ ᱢᱤᱫ ᱞᱮᱠᱟᱱ ᱟᱹᱨᱤ ᱛᱮᱭᱟᱜ ᱥᱩᱨᱟᱜ ᱠᱟᱱᱟ, ᱱᱟᱣᱟ ᱟᱨ ᱢᱤᱫ ᱞᱮᱠᱟᱱ ᱟᱹᱨᱤ ᱛᱮᱭᱟᱜ ᱡᱮᱛᱮᱞᱮᱫ ᱟᱠᱟᱱᱟ᱾ ᱪᱮᱫ ᱞᱮᱠᱟ? ᱱᱩᱭ ᱥᱚᱞᱜᱟᱫ ᱚᱠᱟ ᱞᱮᱠᱟ ᱵᱮᱱᱟᱣ ᱟᱠᱟᱱᱟ ᱨᱚᱲ ᱟᱲᱟᱝ, ᱚᱱᱟ ᱵᱚ ᱯᱟᱸᱡᱟ ᱞᱮᱠᱷᱟᱱ, ᱚᱜ ᱠᱟᱱᱟ, ᱚᱜ ᱨᱮ ᱤ ᱥᱮ ᱟᱜᱟᱛᱮᱱᱟ, ᱥᱚᱜ ᱦᱩᱭᱱᱟ᱾ ᱱᱩᱭ ᱥᱚᱜ ᱨᱮ ᱱᱩᱭ ᱮᱞ ᱮ ᱥᱚᱜᱮᱭᱮᱱᱟ, ᱥᱚᱞᱚᱜ ᱦᱩᱭᱱᱟ᱾ ᱚᱱᱟ ᱨᱮ ᱢᱮᱥᱟᱭᱮᱱᱟ ᱱᱚᱜᱼᱚ ᱱᱚᱣᱟ ᱟᱫ, ᱱᱩᱭ ᱟᱫ᱾ ᱮᱱᱠᱷᱟᱱ ᱪᱮᱫ ᱦᱩᱭᱱᱟ? ᱥᱚᱞᱚᱜᱟᱫ᱾ ᱟᱫᱚ ᱨᱚᱱᱚᱲᱟ ᱟᱹᱨᱤ ᱞᱮᱠᱟᱛᱮ ᱱᱚᱣᱟ ᱥᱚᱞᱚᱜᱟᱫ ᱨᱮ ᱱᱩᱭ ᱮᱦᱚᱵᱤᱡ ᱨᱟᱦᱟ ᱟᱲᱟᱝ ᱫᱚᱭ ᱛᱟᱦᱮᱱᱟ, ᱫᱚᱥᱟᱨᱤᱡ ᱫᱚ ᱢᱟᱞᱚᱴᱚᱜᱼᱟ, ᱚᱱᱠᱟᱛᱮ ᱥᱚᱞᱜᱟᱫ ᱦᱩᱭᱱᱟ᱾ ᱤᱠᱷᱟᱹᱱ ᱱᱚᱰᱮᱱᱟᱜ ᱡᱮᱛᱮᱞᱮᱫ ᱫᱚ ᱵᱷᱮᱜᱟᱨ ᱞᱮᱠᱟᱱ ᱜᱮᱭᱟ᱾ ᱥᱟᱨᱡᱚᱢ, ᱱᱚᱰᱮ ᱱᱩᱭ ᱵᱟᱨᱭᱟ ᱨᱟᱦᱟ ᱠᱮᱪᱮᱫ ᱟᱲᱟᱝ ᱠᱤᱱ ᱡᱮᱞᱮᱫ ᱟᱠᱟᱫ ᱨᱮᱦᱚᱸ ᱜᱮ, ᱱᱩᱭ ᱥᱟᱨ, ᱱᱩᱭ ᱫᱚᱵᱚ ᱵᱷᱮᱜᱟᱨ ᱟᱹᱜᱩ ᱫᱟᱲᱮᱭᱟᱭᱟ, ᱱᱟᱹᱭ ᱡᱚᱢ ᱦᱚᱸ ᱦᱟᱱᱛᱮ ᱵᱚ ᱵᱷᱮᱜᱟᱨ ᱟᱹᱜᱩ ᱫᱟᱲᱮᱭᱟᱭᱟ᱾ ᱚᱱᱟᱛᱮ ᱱᱚᱜᱼᱚᱭ ᱥᱟᱨ ᱟᱨ ᱡᱚᱢ ᱱᱩᱠᱤᱱ ᱠᱤᱱ ᱢᱤᱫᱴᱷᱮᱱ ᱮᱱ ᱠᱷᱟᱱ ᱢᱮᱱᱮᱛ ᱵᱷᱮᱜᱟᱨ ᱮᱱᱟ᱾ ᱥᱟᱨ ᱢᱤᱫ ᱞᱮᱠᱟᱱ ᱢᱮᱱᱮᱛ, ᱡᱚᱢ ᱦᱚᱸ ᱢᱤᱫ ᱢᱮᱱᱮᱛ, ᱮᱴᱟᱜ ᱢᱮᱱᱮᱛ, ᱟᱨ ᱥᱟᱨᱡᱚᱢ ᱢᱤᱫ ᱮᱱ ᱠᱷᱟᱱ ᱱᱚᱣᱟ ᱫᱚ ᱟᱨᱦᱚᱸ ᱵᱷᱮᱜᱟᱨ ᱢᱮᱱᱮᱛ᱾ ᱚᱱᱠᱟᱜᱮ ᱥᱟᱨ ᱟᱨ ᱦᱟᱣ, ᱥᱟᱨ ᱵᱷᱮᱜᱟᱨ ᱢᱮᱱᱮᱛ, ᱦᱟᱣ ᱵᱷᱮᱜᱟᱨ ᱢᱮᱱᱮᱛ, ᱥᱟᱨᱦᱟᱣ ᱢᱮᱱ ᱠᱮᱫ ᱠᱷᱟᱱ ᱟᱨᱦᱚᱸ ᱵᱷᱮᱜᱟᱨ ᱢᱮᱱᱮᱛ ᱮᱱᱟ᱾ ᱚᱱᱠᱟᱜᱮ ᱱᱚᱜᱼᱚ ᱱᱚᱰᱮ ᱵᱚᱱ ᱧᱮᱞᱟ ᱟᱝᱨᱟ᱾ ᱟᱝᱜᱽᱨᱟ ᱟᱨ ᱟᱝᱜᱽᱨᱟ᱾ ᱱᱩᱭ ᱟᱝᱜᱽᱨᱟ ᱚᱞ ᱫᱚ, ᱟᱝᱜᱽᱨᱟ ᱨᱚ ᱱᱚᱝᱠᱟ ᱚᱞ ᱫᱚ ᱵᱷᱩᱞ ᱜᱮᱭᱟ, ᱦᱤᱲᱤᱡ ᱜᱮᱭᱟ᱾ ᱪᱮᱫ ᱞᱟᱹᱜᱤᱫ? ᱱᱩᱭ ᱚᱝ ᱫᱚ ᱟᱲᱟᱝ, ᱢᱩ ᱛᱮᱭᱤᱡ ᱠᱮᱪᱮᱫ ᱟᱲᱟᱝ ᱠᱟᱱᱟᱭ ᱟᱨ ᱱᱩᱭ ᱨᱮ ᱮᱴᱟᱜ ᱠᱮᱪᱮᱫ ᱟᱲᱟᱝ ᱫᱚ ᱵᱟᱠᱚ ᱡᱮᱞᱮᱫᱚᱜᱼᱟ᱾ ᱱᱟᱹᱭ ᱨᱮᱠᱚ ᱡᱮᱞᱮᱫᱚᱜᱼᱟ᱾ ᱟᱫᱚ ᱚᱱᱟᱨᱮ ᱱᱚᱰᱮ ᱟᱨ ᱢᱤᱫ ᱞᱮᱠᱟ ᱱᱩᱭ ᱩᱥᱠᱟᱹᱣ ᱦᱚᱪᱚ ᱠᱟᱛᱮ ᱟᱨ ᱢᱤᱫ ᱠᱮᱪᱮᱫ ᱟᱲᱟᱝ ᱫᱚ ᱱᱚᱰᱮ ᱡᱮᱞᱮᱫ ᱫᱟᱲᱮᱭᱟᱜᱼᱟ᱾ ᱚᱱᱟᱨᱮ ᱱᱚᱣᱟ ᱟᱝᱜᱽᱨᱟ, ᱱᱚᱣᱟ ᱜᱮ ᱴᱷᱤᱠ ᱟᱠᱟᱱᱟ᱾ ᱚᱱᱠᱟᱜᱮ ᱱᱩᱭ ᱩᱫᱽᱜᱟᱹᱨ, ᱩᱫᱽᱜᱟᱹᱨ ᱢᱟ ᱵᱟᱵᱚ ᱢᱮᱱᱟ, ᱟᱵᱚ ᱫᱚ ᱩᱫᱽᱜᱟᱹᱨ ᱵᱚ ᱢᱮᱱᱟ᱾ ᱮᱱᱠᱷᱟᱱ ᱱᱩᱭ ᱩᱫ ᱫᱚ ᱩᱥᱠᱟᱹᱣ ᱚᱪᱚᱛᱮ ᱦᱩᱭᱩᱜᱼᱟ, ᱚᱱᱟᱨᱮ ᱚᱦᱚᱫ ᱞᱟᱜᱟᱣ ᱠᱟᱛᱮ ᱩᱫᱽᱜᱟᱹᱨ ᱦᱩᱭᱱᱟ᱾ ᱟᱨᱦᱚᱸ ᱢᱤᱫ ᱠᱟᱛᱷᱟ, ᱟᱵᱚ ᱡᱚᱠᱷᱚᱱ ᱤᱱᱰᱳ ᱟᱨᱡᱟᱱ ᱯᱟᱹᱨᱥᱤ, ᱢᱮᱱᱫᱚ ᱦᱤᱱᱫᱤ, ᱵᱟᱝᱞᱟ, ᱩᱲᱤᱭᱟᱹ ᱜᱟᱡᱟᱲ ᱨᱮ ᱢᱮᱱᱟᱜ ᱵᱚᱱᱟ, ᱮᱱᱠᱷᱟᱱ ᱟᱵᱚ ᱡᱟᱦᱟᱸ ᱠᱚᱵᱚ ᱚᱞ ᱟᱠᱟᱜᱼᱟ, ᱚ, ᱟ, ᱦᱚᱨᱥᱚ ᱤ ᱫᱤᱨᱜᱷᱚ ᱤ, ᱦᱚᱨᱥᱚ ᱩ ᱫᱤᱨᱜᱷᱚ ᱨᱩ, ᱠᱚ ᱛᱟᱭᱚᱢ ᱠᱷᱚ, ᱱᱚᱜᱼᱚᱭ ᱠᱚ ᱛᱟᱭᱚᱢ ᱠᱷᱚ, ᱜᱚ ᱛᱟᱭᱚᱢ ᱜᱷᱚ ᱵᱟᱭ ᱚᱞ ᱟᱠᱟᱱᱟ, ᱪᱚ ᱛᱟᱭᱚᱢ ᱪᱷᱚ, ᱴᱚ ᱛᱟᱭᱚᱢ ᱴᱷᱚ, ᱯᱚ ᱛᱟᱭᱚᱢ ᱯᱷᱚ᱾ ᱱᱚᱝᱠᱟ ᱦᱤᱱᱫᱤ, ᱵᱟᱝᱞᱟ, ᱩᱲᱤᱭᱟᱹ ᱛᱮᱫᱚ ᱪᱤᱠᱤ ᱠᱚ ᱪᱮᱫ ᱟᱠᱟᱱᱟ᱾ ᱟᱫᱚ ᱱᱚᱰᱮ ᱡᱚᱠᱷᱚᱱ ᱥᱟᱱᱛᱟᱲ ᱯᱟᱹᱨᱥᱤ ᱚᱞ ᱪᱤᱠᱤ ᱚᱞᱚᱜ ᱠᱟᱱᱟ, ᱚᱞ ᱪᱤᱠᱤ ᱜᱚᱲᱦᱚᱱᱤᱭᱟᱹ ᱜᱩᱨᱩ ᱜᱚᱢᱠᱮ, ᱟᱫᱚ ᱱᱚᱰᱮ ᱠᱷᱚᱱ ᱠᱤᱱ ᱵᱟᱪᱷᱟᱣ ᱚᱰᱚᱠ ᱠᱮᱜᱼᱟ, ᱱᱩᱭ ᱠᱚ ᱜᱮ ᱮᱫᱽᱨᱮ ᱛᱮ ᱠᱷᱚᱜ ᱠᱟᱱᱟᱭ᱾ ᱪᱚ ᱜᱮ ᱮᱫᱽᱨᱮ ᱛᱮ ᱪᱷᱚᱜ ᱠᱟᱱᱟᱭ, ᱴᱚ ᱜᱮ ᱮᱫᱽᱨᱮ ᱛᱮ ᱴᱷᱚᱜ ᱠᱟᱱᱟᱭ, ᱯᱚ ᱜᱮ ᱮᱫᱽᱨᱮ ᱛᱮ ᱯᱷᱚᱜ ᱠᱟᱱᱟᱭ᱾ ᱮᱱᱠᱷᱟᱱ ᱱᱩᱭ ᱮᱫᱽᱨᱮ ᱚᱪᱚ ᱟᱲᱟᱝ ᱫᱚ ᱱᱩᱜᱼᱩ ᱱᱩᱭ ᱠᱟᱱᱟᱭ᱾ ᱚᱴ, ᱚᱵ, ᱚᱝ, ᱚᱦ᱾ ᱱᱩᱭ ᱟᱲᱟᱝ ᱫᱚ ᱱᱩᱭ ᱤ, ᱤᱥ, ᱤᱦ ᱨᱤᱱᱤᱡ ᱟᱫᱷᱟ ᱠᱟᱱᱟᱭ᱾ ᱮᱱᱠᱷᱟᱱ ᱱᱩᱭ ᱟᱠ ᱨᱮ ᱱᱩᱭ ᱢᱮᱥᱟᱭᱮᱱ ᱠᱷᱟᱱ, ᱡᱮᱞᱮᱫ ᱮᱱ ᱠᱷᱟᱱ, ᱚᱱᱟᱜᱮ ᱮᱫᱽᱨᱮ ᱛᱮ ᱠᱚ ᱜᱮ ᱠᱷᱚᱭᱮᱱᱟ᱾ ᱮᱱᱠᱷᱟᱱ ᱱᱩᱭ ᱜᱮ, ᱱᱩᱭ ᱛᱚ ᱨᱮᱦᱚᱸ ᱡᱮᱞᱮᱫ ᱞᱮᱠᱷᱟᱱ ᱛᱷᱚᱭᱮᱱᱟ, ᱱᱟᱹᱭ ᱨᱮᱦᱚᱸ ᱜᱷᱚᱭᱮᱱᱟ, ᱱᱩᱭ ᱨᱮ ᱠᱷᱚᱭᱮᱱᱟ, ᱱᱩᱭ ᱨᱮ ᱡᱷᱚᱭᱮᱱᱟ᱾ ᱚᱱᱠᱟᱜᱮ ᱪᱚ ᱨᱮ ᱪᱷᱚᱭᱮᱱᱟ, ᱩᱫ ᱨᱮ ᱫᱷᱚᱭᱮᱱᱟ, ᱱᱚᱰᱮ ᱫᱚ ᱯᱷᱚᱭᱮᱱᱟ᱾ ᱚᱱᱮ ᱚᱱᱠᱟ ᱱᱩᱜᱼᱩ ᱱᱩᱭ ᱫᱚ ᱟᱹᱰᱤᱜᱟᱱ ᱪᱤᱠᱤ, ᱦᱤᱱᱫᱤ, ᱵᱟᱝᱞᱟ, ᱩᱲᱤᱭᱟ ᱨᱮ ᱡᱮᱞᱮᱠᱟ ᱟᱹᱰᱤ ᱰᱷᱮᱨ ᱛᱟᱠᱚ 50 ᱪᱤᱠᱤ ᱢᱮᱱᱟᱜᱼᱟ, ᱚᱱᱟᱨᱮ ᱟᱵᱚ ᱚᱸᱰᱮ ᱠᱚᱢ ᱠᱟᱛᱮ ᱚᱱᱟ ᱫᱚ 30 ᱛᱮᱜᱮ ᱥᱟᱢᱴᱟᱣ ᱢᱤᱫ ᱟᱠᱟᱱᱟ᱾ ᱟᱫᱚ ᱟᱨᱦᱚᱸ ᱢᱤᱫᱴᱟᱝ, ᱱᱩᱭ ᱨᱤᱱᱤᱡ ᱟᱫᱷᱟ ᱫᱚ ᱱᱩᱭ, ᱚᱱᱠᱟᱜᱮ ᱱᱩᱭ ᱚᱝ ᱨᱤᱱᱤᱡ ᱟᱫᱷᱟ ᱫᱚ ᱱᱩᱜᱼᱩ ᱱᱩᱭ ᱠᱟᱱᱟᱭ᱾ ᱪᱮᱫ ᱞᱮᱠᱟ? ᱱᱚᱣᱟ ᱫᱚ ᱥᱟᱨᱚᱝᱜᱟ᱾ ᱱᱩᱭ ᱫᱚ ᱱᱟᱥᱮ ᱫᱷᱟᱨᱟ ᱜᱮ ᱚ ᱟᱲᱟᱝᱚᱜᱼᱟ, ᱥᱟᱨᱚᱝᱜᱟ᱾ ᱴᱷᱟᱝ᱾ ᱚᱱᱟ ᱴᱷᱟᱶ ᱨᱮ ᱡᱩᱫᱤ ᱱᱚᱝᱠᱟ ᱵᱚ ᱚᱞᱟ, ᱴᱷᱟᱶ, ᱴᱷᱟᱶ, ᱱᱚᱰᱮ ᱫᱚ ᱟᱹᱣ ᱯᱩᱨᱟᱹᱭ ᱨᱚᱲ ᱮᱱᱟ, ᱴᱷᱟᱶ᱾ ᱟᱫᱚ ᱴᱷᱟᱶ ᱢᱟ ᱵᱟᱵᱚ ᱨᱚᱲᱟ, ᱴᱷᱟᱶ ᱵᱚ ᱨᱚᱲᱟ᱾ ᱱᱩᱭ ᱱᱟᱹᱭ ᱜᱮ ᱡᱚᱛᱷᱟᱛᱟᱭ᱾ ᱟᱨ ᱢᱤᱫ ᱞᱮᱠᱟ ᱱᱚᱣᱟ ᱥᱟᱱᱛᱟᱲ ᱯᱟᱹᱨᱥᱤ ᱨᱚᱲ ᱟᱲᱟᱝ ᱨᱮᱫᱚ ᱱᱩᱠᱩ ᱨᱟᱦᱟ ᱟᱲᱟᱝ ᱪᱤᱠᱤ ᱠᱚᱫᱚ ᱢᱤᱫ ᱴᱷᱮᱱ ᱵᱟᱝ ᱠᱚ ᱡᱮᱞᱮᱫᱚᱜᱼᱟ᱾ ᱨᱟᱦᱟ ᱟᱲᱟᱝ ᱪᱤᱠᱤ ᱠᱚ ᱥᱩᱨ ᱥᱩᱨ ᱫᱚ ᱵᱟᱝ ᱠᱚ ᱛᱟᱦᱮᱱᱟ᱾ ᱩᱱᱠᱩ ᱫᱚ ᱟᱹᱣ ᱵᱟᱠᱷᱟᱱ ᱩᱭ ᱛᱮᱠᱚ ᱯᱷᱟᱨᱟᱠᱚᱜᱼᱟ᱾ ᱱᱚᱜᱼᱚ ᱱᱚᱰᱮ ᱚᱣᱟᱨ, ᱚᱣᱟᱨ ᱱᱟ, ᱫᱟᱜ ᱨᱮ ᱢᱮᱱᱟᱜᱼᱟ ᱪᱮᱫ ᱪᱚ ᱚᱱᱟᱢ ᱚᱣᱟᱨᱮ᱾ ᱚᱱᱟ ᱚᱞ ᱥᱟᱱᱟᱭᱮᱫ ᱵᱚᱱ ᱠᱷᱟᱱ ᱱᱚᱣᱟ ᱚᱣᱟᱨ ᱱᱚᱝᱠᱟ ᱫᱚ ᱵᱟᱭ ᱦᱩᱭᱩᱜᱼᱟ᱾ ᱚᱣᱟᱨ ᱱᱚᱜᱼᱚ ᱱᱚᱰᱮ ᱟᱹᱣ ᱮ ᱟᱹᱭᱩᱨ ᱦᱤᱡᱩᱜᱼᱟ, ᱥᱚᱜᱮ ᱦᱤᱡᱩᱜᱼᱟᱭ᱾ ᱚᱱᱟᱨᱮ ᱱᱚᱣᱟ ᱚᱣᱟᱨ, ᱱᱚᱣᱟ ᱜᱮ ᱡᱚᱛᱷᱟᱛᱟ᱾ ᱟᱫᱚ ᱱᱚᱜᱼᱚᱭ ᱛᱮᱦᱮᱧ ᱪᱤᱠᱤ ᱠᱚ ᱚᱠᱟ ᱞᱮᱠᱟ ᱟᱵᱚ ᱥᱟᱱᱛᱟᱲ ᱯᱟᱹᱨᱥᱤ ᱨᱚᱲ ᱨᱮ ᱜᱟᱵᱟᱱ ᱟᱠᱟᱱᱟ, ᱢᱮᱱᱫᱚ ᱨᱟᱦᱟ ᱟᱲᱟᱝ ᱠᱮᱪᱮᱫ ᱟᱲᱟᱝ ᱠᱚ ᱚᱠᱟ ᱞᱮᱠᱟ ᱠᱚ ᱜᱟᱵᱟᱱᱚᱜ ᱠᱟᱱᱟ, ᱚᱱᱟ ᱛᱮᱦᱮᱧ ᱵᱚ ᱪᱮᱫ ᱠᱮᱜᱼᱟ᱾ ᱟᱫᱚ ᱛᱮᱦᱮᱧ ᱫᱚ ᱤᱱᱟᱹᱜ ᱜᱮ, ᱡᱚᱦᱟᱨ᱾